ᱨᱟᱹᱥᱠᱟᱹ, ᱨᱟᱹᱥᱠᱟᱹ, ᱨᱟᱹᱥᱠᱟᱹ ᱜᱮ ᱱᱮᱣᱛᱟ ᱜᱤᱨᱟᱹ ᱜᱮᱨ ᱠᱟᱛᱮ ᱥᱟᱥᱟᱝ ᱯᱤᱭᱳᱭ ᱩᱰᱟᱹᱣᱮᱱ᱾ ᱱᱮᱣᱛᱟ ᱜᱤᱨᱟᱹ ᱜᱮᱨ ᱠᱟᱛᱮ ᱥᱟᱥᱟᱝ ᱯᱤᱭᱳᱭ ᱩᱰᱟᱹᱣᱮᱱ᱾ ᱚᱱᱟ ᱠᱷᱚᱵᱚᱨ ᱛᱮᱜᱮ ᱫᱚ ᱫᱤᱥᱚᱢ ᱫᱩᱱᱤᱭᱟᱹ ᱢᱟ ᱜᱩᱰ ᱜᱩᱰᱟᱹᱣᱮᱱ᱾ ᱥᱟᱥᱟᱝ ᱯᱤᱭᱳᱭ ᱮᱦᱚᱵ ᱠᱮᱫᱟ ᱠᱩᱞᱦᱤ ᱢᱩᱪᱟᱹᱫ ᱨᱮ ᱱᱮᱣᱛᱟ ᱜᱤᱨᱟᱹ ᱮᱢ᱾ ᱥᱟᱥᱟᱝ ᱯᱤᱭᱳᱭ ᱮᱦᱚᱵ ᱠᱮᱫᱟ ᱠᱩᱞᱦᱤ ᱢᱩᱪᱟᱹᱫ ᱨᱮ ᱱᱮᱣᱛᱟ ᱜᱤᱨᱟᱹ ᱮᱢ᱾ ᱟᱭᱤᱞ ᱪᱚᱨᱟ ᱡᱟᱛᱨᱟ ᱨᱮ ᱱᱮᱣᱛᱟ ᱜᱤᱨᱟᱹ ᱦᱟᱹᱴᱤᱧ ᱟᱛᱮ ᱟᱵᱚ ᱠᱩᱞᱦᱤ ᱛᱮᱭ ᱯᱟᱨᱚᱢᱮᱱ᱾ ᱦᱟᱸ, ᱵᱟᱱᱟᱨ ᱞᱩᱛᱩᱨ ᱛᱮ ᱟᱸᱡᱚᱢ ᱮᱱᱟ, ᱵᱟᱱᱟᱨ ᱢᱮᱫ ᱛᱮ ᱧᱮᱞ ᱮᱱᱟ᱾ ᱵᱟᱱᱟᱨ ᱞᱩᱛᱩᱨ ᱛᱮ ᱟᱸᱡᱚᱢ ᱮᱱᱟ, ᱵᱟᱱᱟᱨ ᱢᱮᱫ ᱛᱮ ᱧᱮᱞ ᱮᱱᱟ᱾ ᱟᱭᱤᱞ ᱪᱚᱨᱟ ᱡᱟᱛᱨᱟ ᱨᱮᱭᱟᱜ ᱱᱮᱣᱛᱟ ᱜᱤᱨᱟᱹ ᱥᱟᱱᱟᱢ ᱦᱚᱲᱟᱜ ᱛᱤᱨᱮ ᱥᱮᱴᱮᱨ ᱮᱱᱟ᱾ ᱦᱟᱸ, ᱱᱚᱜᱼᱚᱭ ᱯᱟᱪᱷᱟ ᱱᱚᱜᱼᱚᱭ ᱢᱟ ᱧᱮᱞ ᱛᱟᱵᱚᱱ ᱯᱮ᱾ ᱟᱛᱳ ᱦᱚᱲ ᱞᱟᱹᱜᱤᱫ ᱥᱮᱴᱮᱨ ᱮᱱᱟ, ᱫᱤᱥᱚᱢ ᱦᱚᱲ ᱞᱟᱹᱜᱤᱫ ᱥᱮᱴᱮᱨ ᱮᱱᱟ᱾ ᱟᱛᱳ ᱦᱚᱲ ᱞᱟᱹᱜᱤᱫ ᱥᱮᱴᱮᱨ ᱮᱱᱟ, ᱫᱤᱥᱚᱢ ᱦᱚᱲ ᱞᱟᱹᱜᱤᱫ ᱥᱮᱴᱮᱨ ᱮᱱᱟ᱾ ᱟᱭᱤᱞ ᱪᱚᱨᱟ ᱡᱟᱛᱨᱟ ᱨᱮ ᱱᱮᱣᱛᱟ ᱜᱤᱨᱟᱹ ᱟᱵᱚ ᱡᱚᱛᱚ ᱦᱚᱲ ᱞᱟᱹᱜᱤᱫ ᱥᱮᱴᱮᱨ ᱮᱱᱟ᱾ ᱦᱟᱸ, ᱥᱟᱹᱨᱤᱜᱮ, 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 ᱚᱱᱟ ᱛᱮᱜᱮ ᱛᱚ ᱱᱮᱥ ᱦᱚᱸ ᱟᱭᱤᱞ ᱪᱚᱨᱟ ᱯᱷᱩᱴᱵᱚᱞ ᱢᱚᱭᱫᱟᱱ ᱨᱮ ᱡᱟᱛᱨᱟᱭ ᱞᱟᱹᱜᱤᱫ ᱢᱟᱞᱫᱟ ᱵᱟᱭᱟᱨ ᱥᱚᱨᱮᱱ ᱚᱯᱮᱨᱟᱭ ᱵᱟᱪᱷᱟᱣᱮᱱ᱾ ᱟᱭᱤᱞ ᱪᱚᱨᱟ ᱯᱷᱩᱴᱵᱚᱞ ᱢᱚᱭᱫᱟᱱ ᱨᱮ ᱡᱟᱛᱨᱟᱭ ᱞᱟᱹᱜᱤᱫ ᱢᱟᱞᱫᱟ ᱵᱟᱭᱟᱨ ᱥᱚᱨᱮᱱ ᱚᱯᱮᱨᱟᱭ ᱵᱟᱪᱷᱟᱣᱮᱱ᱾ ᱜᱚᱴᱟ ᱫᱤᱥᱚᱢ ᱫᱩᱱᱤᱭᱟᱹ ᱨᱮᱢᱟ ᱛᱟᱦᱟᱞᱠᱟ ᱢᱟᱪᱟᱣᱮᱱ᱾ ᱦᱟᱸ, ᱱᱚᱜᱼᱚᱭ ᱯᱟᱪᱷᱟ ᱱᱚᱜᱼᱚᱭ ᱢᱟ ᱟᱛᱮᱱ ᱟᱸᱡᱚᱢ ᱛᱟᱵᱚᱱ ᱯᱮ᱾ ᱟᱭᱤᱞ ᱪᱚᱨᱟ ᱡᱟᱛᱨᱟ ᱯᱨᱚᱪᱟᱨ ᱜᱟᱹᱰᱤ ᱨᱮᱭᱟᱜ ᱢᱟᱭᱤᱠ ᱵᱚᱠᱥ ᱵᱟᱡᱟᱣᱮᱱ᱾ ᱟᱭᱤᱞ ᱪᱚᱨᱟ ᱡᱟᱛᱨᱟ ᱯᱨᱚᱪᱟᱨ ᱜᱟᱹᱰᱤ ᱨᱮᱭᱟᱜ ᱢᱟᱭᱤᱠ ᱵᱚᱠᱥ ᱵᱟᱡᱟᱣᱮᱱ᱾ ᱜᱚᱴᱟ ᱧᱤᱫᱟᱹ ᱡᱟᱛᱨᱟ ᱩᱫᱩᱜ ᱟᱵᱚᱱ ᱞᱟᱹᱜᱤᱫ ᱢᱟᱞᱫᱟ ᱵᱟᱭᱟᱨ ᱥᱚᱨᱮᱱ ᱚᱯᱮᱨᱟᱭ ᱥᱟᱡᱟᱣᱮᱱ᱾ ᱦᱟᱸ, ᱛᱚᱵᱮ ᱠᱷᱟᱱ ᱫᱮᱞᱟ ᱵᱚᱱ, ᱫᱮᱞᱟ ᱵᱚᱱ, ᱫᱮᱞᱟ ᱵᱚᱱ ᱥᱟᱱᱟᱢ ᱡᱟᱛᱨᱟ ᱧᱮᱧᱮᱞᱤᱭᱟᱹ ᱨᱩᱥᱤᱠᱟ ᱯᱮᱲᱟ ᱦᱚᱲ ᱠᱚ, ᱢᱟ ᱥᱟᱹᱛᱚᱜ ᱛᱟᱵᱚᱱ ᱯᱮ, ᱢᱟ ᱥᱟᱯᱲᱟᱜ ᱛᱟᱵᱚᱱ ᱯᱮ᱾ ᱟᱨ ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱟᱨᱟᱜ ᱢᱩᱡ ᱞᱮᱠᱟ ᱫᱩᱸᱜᱩᱫ ᱫᱩᱸᱜᱩᱫ ᱡᱟᱨᱣᱟᱜ ᱛᱟᱵᱚᱱ ᱯᱮ᱾ ᱟᱞᱮ ᱟᱭᱤᱞ ᱪᱚᱨᱟ ᱯᱷᱩᱴᱵᱚᱞ ᱢᱚᱭᱫᱟᱱ ᱨᱮ᱾ ᱟᱞᱮ ᱟᱭᱤᱞ ᱪᱚᱨᱟ ᱯᱷᱩᱴᱵᱚᱞ ᱢᱚᱭᱫᱟᱱ ᱨᱮ᱾ ᱟᱭᱤᱞ ᱪᱚᱨᱟ ᱯᱷᱩᱴᱵᱚᱞ ᱢᱚᱭᱫᱟᱱ ᱨᱮ᱾ ᱦᱟᱸ, ᱫᱮ ᱫᱮᱞᱟ ᱥᱟᱱᱟᱢ ᱦᱚᱲ ᱜᱮ ᱟᱭᱤᱞ ᱪᱚᱨᱟ ᱯᱷᱩᱴᱵᱚᱞ ᱢᱚᱭᱫᱟᱱ ᱨᱮ᱾ ᱚᱱᱟ ᱦᱚᱸ ᱜᱟᱯᱟ ᱢᱮᱭᱟᱝ ᱫᱟᱨᱟᱭ ᱠᱟᱱ ᱱᱮᱰᱟ ᱜᱚᱴᱟ ᱢᱟᱦᱟ, ᱵᱟᱝᱞᱟ 3 ᱠᱟᱨᱛᱤᱠ, ᱨᱳᱡᱽ ᱨᱚᱵᱤᱵᱟᱨ ᱦᱤᱞᱳᱜ᱾ ᱦᱟᱸ, ᱤᱝᱨᱮᱡᱤ 20 ᱚᱠᱴᱳᱵᱚᱨ 2024, ᱵᱟᱝᱞᱟ 3 ᱠᱟᱨᱛᱤᱠ, ᱨᱳᱡᱽ ᱨᱚᱵᱤᱵᱟᱨ ᱦᱤᱞᱳᱜ᱾ ᱥᱚᱦᱚᱨ ᱥᱮᱴᱮᱨᱚᱜ ᱠᱟᱱᱟᱭ ᱜᱟᱰᱟ ᱨᱮᱭᱟᱜ ᱟᱹᱛᱩ ᱫᱟᱜ ᱞᱮᱠᱟ ᱠᱷᱮᱧᱪᱮᱨ ᱟᱛᱮ᱾ ᱥᱚᱦᱚᱨ ᱥᱮᱴᱮᱨᱚᱜ ᱠᱟᱱᱟᱭ ᱫᱚᱨᱭᱟ ᱨᱮᱭᱟᱜ ᱰᱷᱮᱣ ᱫᱟᱜ ᱞᱮᱠᱟ ᱜᱩᱲᱫᱟᱹᱣ ᱟᱛᱮ᱾ ᱦᱚᱨᱤᱱ ᱞᱮᱠᱟᱱᱟᱜ ᱵᱟᱪᱷᱟ ᱪᱩᱲᱩᱠ ᱪᱩᱲᱩᱠ ᱯᱷᱟᱱᱴᱤᱞ ᱟᱛᱮ᱾ ᱟᱨᱦᱚᱸ ᱛᱟᱹᱨᱩᱵ ᱞᱮᱠᱟᱱᱟᱜ ᱵᱟᱪᱷᱟ 12 ᱦᱟᱛ ᱫᱚᱱ ᱟᱛᱮ᱾ ᱢᱟᱞᱫᱟ ᱯᱚᱥᱪᱤᱢ ᱵᱮᱝᱜᱚᱞ ᱨᱮᱱ ᱥᱩᱯᱟᱨ ᱥᱩᱯᱟᱨ ᱴᱚᱯ ᱥᱟᱱᱛᱟᱞᱤ ᱡᱟᱛᱨᱟ ᱵᱟᱭᱟᱨ᱾ ᱢᱟᱞᱫᱟ ᱵᱟᱭᱟᱨ ᱥᱚᱨᱮᱱ ᱚᱯᱮᱨᱟ᱾ ᱢᱟᱞᱫᱟ ᱵᱟᱭᱟᱨ ᱥᱚᱨᱮᱱ ᱚᱯᱮᱨᱟ᱾ ᱢᱟᱞᱫᱟ ᱵᱟᱭᱟᱨ ᱥᱚᱨᱮᱱ ᱚᱯᱮᱨᱟ᱾ ᱢᱟᱞᱫᱟ ᱵᱟᱭᱟᱨ ᱥᱚᱨᱮᱱ ᱚᱯᱮᱨᱟ᱾ ᱟᱨ ᱢᱟᱞᱫᱟ ᱵᱟᱭᱟᱨ ᱥᱚᱨᱮᱱ ᱚᱯᱮᱨᱟ ᱦᱚᱛᱮᱛᱮ ᱮᱠᱮᱱ ᱦᱤᱴ ᱦᱤᱴ ᱮᱞᱵᱚᱢ ᱨᱮᱱ ᱥᱴᱟᱨ ᱠᱚ ᱟᱛᱮ ᱦᱩᱭᱩᱜ ᱞᱟᱹᱜᱤᱫᱚᱜᱼᱟ᱾ ᱦᱟᱞᱟᱭ ᱦᱟᱞᱟᱭ ᱫᱷᱟᱢᱟᱠᱟ, ᱫᱟᱞᱟᱭ ᱫᱟᱞᱟᱭ ᱫᱷᱟᱢᱟᱠᱟ᱾ ᱜᱟᱨᱞᱟ ᱜᱩᱨᱞᱟᱹ ᱫᱷᱟᱢᱟᱠᱟ, ᱜᱚᱨᱢᱟ ᱜᱚᱨᱢᱤ ᱫᱷᱟᱢᱟᱠᱟ᱾ ᱟᱞᱮ ᱟᱭᱤᱞ ᱪᱚᱨᱟ ᱯᱷᱩᱴᱵᱚᱞ ᱢᱚᱭᱫᱟᱱ ᱨᱮ ᱢᱟᱞᱫᱟ ᱵᱟᱭᱟᱨ ᱥᱚᱨᱮᱱ ᱚᱯᱮᱨᱟ ᱦᱚᱛᱮᱡ ᱛᱮ ᱮᱞᱵᱟᱢ ᱥᱴᱟᱨ ᱚᱥᱳᱠ ᱴᱩᱰᱩ, ᱮᱞᱵᱟᱢ ᱦᱤᱨᱳᱭᱤᱱ ᱥᱚᱵᱱᱚᱢ ᱴᱩᱰᱩ, ᱮᱞᱵᱟᱢ ᱠᱩᱭᱤᱱ ᱥᱟᱵᱤᱛᱨᱤ ᱥᱚᱨᱮᱱ ᱥᱟᱶᱛᱮ ᱢᱟᱞᱫᱟ ᱵᱟᱭᱟᱨ ᱢᱟᱞᱫᱟ ᱥᱤᱝᱜᱟᱨ ᱨᱚᱧᱡᱤᱛ ᱢᱩᱨᱢᱩ ᱱᱟᱭᱤᱴ ᱫᱷᱟᱢᱟᱠᱟ᱾ ᱵᱚᱭᱦᱟ ᱠᱚᱵᱚᱱ ᱵᱟᱰᱟᱭ ᱠᱟᱜ ᱢᱟ, ᱟᱞᱮ ᱟᱭᱤᱞ ᱪᱚᱨᱟ ᱯᱷᱩᱴᱵᱚᱞ ᱢᱚᱭᱫᱟᱱ ᱨᱮ ᱮᱠᱮᱱ ᱫᱟᱨᱢᱚᱴ ᱫᱟᱨᱢᱚᱴ ᱟᱴᱴᱤ ᱴᱤᱢ ᱟᱛᱮ ᱫᱷᱟᱢᱟᱠᱮᱫᱟᱨ ᱚᱣᱟᱱ ᱰᱮ ᱯᱷᱩᱴᱵᱚᱞ ᱴᱩᱨᱱᱟᱢᱮᱱᱴ ᱞᱮ ᱦᱩᱭ ᱦᱚᱪᱚᱭᱮᱫᱟ᱾ ᱦᱟᱸ, ᱟᱞᱮ ᱟᱭᱤᱞ ᱪᱚᱨᱟ ᱯᱷᱩᱴᱵᱚᱞ ᱢᱚᱭᱫᱟᱱ ᱨᱮ ᱮᱠᱮᱱ ᱫᱟᱨᱢᱚᱴ ᱫᱟᱨᱢᱚᱴ ᱟᱴᱴᱤ ᱴᱤᱢ ᱟᱛᱮ ᱫᱷᱟᱢᱟᱠᱮᱫᱟᱨ ᱚᱣᱟᱱ ᱰᱮ ᱯᱷᱩᱴᱵᱚᱞ ᱴᱩᱨᱱᱟᱢᱮᱱᱴ ᱞᱮ ᱦᱩᱭ ᱦᱚᱪᱚᱭᱮᱫᱟ᱾ ᱟᱨ ᱱᱚᱣᱟ ᱚᱣᱟᱱ ᱰᱮ ᱯᱷᱩᱴᱵᱚᱞ ᱴᱩᱨᱱᱟᱢᱮᱱᱴ ᱨᱮ ᱯᱨᱟᱭᱤᱡᱽ ᱞᱮᱠᱟᱛᱮ ᱛᱟᱦᱮᱱ ᱠᱟᱱᱟ ᱯᱷᱟᱨᱥᱴ ᱯᱨᱟᱭᱤᱡᱽ 50,000 ᱴᱟᱠᱟ, ᱥᱮᱠᱮᱱᱰ ᱯᱨᱟᱭᱤᱡᱽ 40,000 ᱴᱟᱠᱟ ᱥᱩᱢᱩᱝ᱾ ᱮᱱᱴᱨᱤ ᱯᱷᱤ ᱞᱮᱠᱟᱛᱮ ᱞᱟᱜᱟᱜ ᱠᱟᱱᱟ 10,000 ᱴᱟᱠᱟ ᱥᱩᱢᱩᱝ᱾ ᱠᱷᱮᱞᱳᱰ ᱨᱮᱭᱟᱜ ᱚᱠᱛᱚ ᱫᱚ ᱥᱮᱛᱟᱜ 9 ᱴᱟ ᱠᱷᱚᱱ ᱦᱩᱭᱩᱜᱼᱟ᱾ ᱟᱨ ᱯᱷᱩᱴᱵᱚᱞ ᱴᱩᱨᱱᱟᱢᱮᱱᱴ ᱵᱟᱠᱷᱨᱟ ᱛᱮ ᱵᱟᱰᱟᱭ ᱞᱟᱹᱜᱤᱫ ᱛᱮ ᱫᱮ ᱫᱮᱞᱟ ᱡᱳᱜᱟᱡᱳᱜᱽ ᱛᱟᱵᱚᱱ ᱯᱮ ᱢᱳᱵᱟᱭᱤᱞ ᱱᱚᱢᱵᱚᱨ 7063634897᱾ ᱫᱚᱥᱟᱨ ᱱᱟᱢᱵᱟᱨ 9932340103᱾ ᱱᱚᱣᱟ ᱠᱤᱱ ᱵᱟᱨᱭᱟ ᱱᱚᱢᱵᱚᱨ ᱨᱮ ᱯᱷᱳᱱ ᱠᱟᱛᱮ ᱯᱷᱩᱴᱵᱚᱞ ᱵᱟᱠᱷᱨᱟ ᱛᱮᱫᱚ ᱵᱟᱰᱟᱭ ᱡᱚᱝ ᱛᱟᱵᱚᱱ ᱯᱮ ᱵᱟᱲᱮ᱾ ᱛᱚᱵᱮ ᱠᱷᱟᱱ ᱫᱮᱞᱟ ᱵᱚᱱ ᱥᱟᱱᱟᱢ ᱡᱟᱛᱨᱟ ᱧᱮᱞᱤᱭᱟᱹ ᱨᱩᱥᱤᱠᱟ ᱯᱮᱲᱟ ᱦᱚᱲ ᱠᱚ᱾ ᱢᱟ ᱟᱞᱚᱯᱮ ᱦᱤᱲᱤᱧ ᱛᱟᱵᱚᱱᱟ, ᱫᱤᱱ ᱢᱟᱹᱦᱤᱛ ᱫᱚ ᱦᱩᱭᱩᱜ ᱠᱟᱱᱟ ᱜᱟᱯᱟ ᱢᱮᱭᱟᱝ ᱫᱟᱨᱟᱭ ᱠᱟᱱ ᱱᱮᱰᱟ ᱜᱚᱴᱟ ᱢᱟᱦᱟ, ᱤᱝᱨᱮᱡᱤ 20 ᱚᱠᱴᱳᱵᱚᱨ 2024, ᱵᱟᱝᱞᱟ 3ᱨᱟ ᱠᱟᱨᱛᱤᱠ, ᱨᱳᱡᱽ ᱨᱚᱵᱤᱵᱟᱨ ᱦᱤᱞᱳᱜ᱾ ᱦᱮᱸ, ᱜᱟᱯᱟ ᱢᱮᱭᱟᱝ ᱫᱟᱨᱟᱭ ᱠᱟᱱ ᱱᱮᱰᱟ ᱜᱚᱴᱟ ᱢᱟᱦᱟ, ᱤᱝᱨᱮᱡᱤ 20 ᱚᱠᱴᱳᱵᱚᱨ 2024, ᱵᱟᱝᱞᱟ 3ᱨᱟ ᱠᱟᱨᱛᱤᱠ, ᱨᱳᱡᱽ ᱨᱚᱵᱤᱵᱟᱨ ᱦᱤᱞᱳᱜ᱾ ᱟᱞᱮ ᱟᱭᱤᱞ ᱪᱚᱨᱟ ᱯᱷᱩᱴᱵᱚᱞ ᱢᱚᱭᱫᱟᱱ ᱨᱮ᱾ ᱟᱞᱮ ᱟᱭᱤᱞ ᱪᱚᱨᱟ ᱯᱷᱩᱴᱵᱚᱞ ᱢᱚᱭᱫᱟᱱ ᱨᱮ᱾ ᱟᱭᱤᱞ ᱪᱚᱨᱟ ᱯᱷᱩᱴᱵᱚᱞ ᱢᱚᱭᱫᱟᱱ ᱨᱮ᱾ ᱟᱭᱤᱞ ᱪᱚᱨᱟ ᱯᱷᱩᱴᱵᱚᱞ ᱢᱚᱭᱫᱟᱱ ᱨᱮ᱾ ᱜᱚᱴᱟ ᱢᱤᱫ ᱧᱤᱫᱟᱹ ᱡᱟᱛᱨᱟ ᱩᱫᱩᱜ ᱟᱵᱚᱱ ᱞᱟᱹᱜᱤᱫ ᱢᱟᱞᱫᱟ ᱯᱚᱥᱪᱤᱢ ᱵᱮᱝᱜᱚᱞ ᱠᱷᱚᱱ ᱛᱚᱞ ᱛᱚᱯᱟᱜ ᱵᱟᱸᱫᱟᱲ ᱥᱟᱫᱚᱢ ᱞᱮᱠᱟ ᱰᱤᱜᱽᱞᱟᱹ ᱰᱤᱜᱽᱞᱤ ᱠᱟᱢᱥᱟ ᱠᱟᱢᱥᱤ ᱫᱷᱟᱣᱲᱟ ᱫᱷᱟᱣᱲᱤ ᱥᱚᱦᱚᱨ ᱥᱮᱴᱮᱨᱚᱜ ᱠᱟᱱ ᱢᱟᱞᱫᱟ ᱯᱚᱥᱪᱤᱢ ᱵᱮᱝᱜᱚᱞ ᱨᱮᱱ ᱥᱩᱯᱟᱨ ᱥᱩᱯᱟᱨ ᱴᱚᱯ ᱥᱟᱱᱛᱟᱲᱤ ᱡᱟᱛᱨᱟ ᱵᱟᱭᱟᱨ ᱢᱟᱞᱫᱟ ᱵᱟᱭᱟᱨ ᱥᱚᱨᱮᱱ ᱚᱯᱮᱨᱟ᱾ ᱢᱟᱞᱫᱟ ᱵᱟᱭᱟᱨ ᱥᱚᱨᱮᱱ ᱚᱯᱮᱨᱟ᱾ ᱟᱨ ᱢᱟᱞᱫᱟ ᱵᱟᱭᱟᱨ ᱥᱚᱨᱮᱱ ᱚᱯᱮᱨᱟ ᱦᱚᱛᱮᱡ ᱛᱮᱜᱮ ᱛᱚ ᱮᱠᱮᱱ ᱦᱤᱴ ᱦᱤᱴ ᱮᱞᱵᱟᱢ ᱨᱮᱱ ᱦᱤᱨᱳ ᱦᱤᱨᱳᱭᱤᱱ ᱠᱚ ᱟᱛᱮ ᱜᱚᱴᱟ ᱢᱤᱫ ᱧᱤᱫᱟᱹ ᱦᱤᱱᱫᱤ ᱵᱟᱝᱞᱟ ᱯᱷᱤᱞᱢ ᱥᱤᱱᱮᱢᱟ ᱞᱮᱠᱟ ᱰᱤᱜᱽᱞᱟᱹ ᱰᱤᱜᱽᱞᱤ ᱠᱚ ᱩᱫᱩᱜ ᱫᱟᱨᱥᱟ ᱫᱟᱞᱮᱭᱟᱵᱚᱱᱟ᱾ ᱱᱮᱥᱟ ᱥᱟᱹᱛ ᱥᱟᱯᱲᱟᱣ ᱟᱠᱟᱱ ᱥᱩᱯᱟᱨ ᱠᱷᱚᱱ ᱥᱩᱯᱟᱨ ᱦᱤᱴ ᱧᱮᱞ ᱡᱚᱝ ᱞᱮᱠᱟ ᱨᱳᱢᱟᱱᱴᱤᱠ ᱜᱟᱭᱟᱱ ᱯᱩᱛᱷᱤ᱾ ᱦᱚᱲᱢᱚ ᱢᱟᱭᱟᱝ ᱫᱚ ᱟᱨᱟᱜ ᱜᱮ ᱨᱮᱦᱚᱸ ᱥᱟᱹᱜᱟᱹᱭ ᱛᱟᱞᱟᱝ ᱦᱮᱸᱫᱮ ᱜᱮᱭᱟ᱾ ᱦᱚᱲᱢᱚ ᱢᱟᱭᱟᱢ ᱫᱚ ᱟᱨᱟᱜ ᱜᱮ ᱨᱮᱦᱚᱸ ᱥᱟᱹᱜᱟᱹᱭ ᱛᱟᱞᱟᱝ ᱦᱮᱸᱫᱮ ᱜᱮᱭᱟ᱾ ᱦᱚᱲᱢᱚ ᱢᱟᱭᱟᱢ ᱫᱚ ᱟᱨᱟᱜ ᱜᱮ ᱨᱮᱦᱚᱸ ᱥᱟᱹᱜᱟᱹᱭ ᱛᱟᱞᱟᱝ ᱦᱮᱸᱫᱮ ᱜᱮᱭᱟ᱾ ᱦᱚᱲᱢᱚ ᱢᱟᱭᱟᱢ ᱫᱚ ᱟᱨᱟᱜ ᱜᱮ ᱨᱮᱦᱚᱸ ᱥᱟᱹᱜᱟᱹᱭ ᱛᱟᱞᱟᱝ ᱦᱮᱸᱫᱮ ᱜᱮᱭᱟ᱾ ᱦᱚᱸ, ᱦᱚᱲᱢᱚ ᱢᱟᱭᱟᱢ ᱫᱚ ᱟᱨᱟᱜ ᱜᱮ ᱨᱮᱦᱚᱸ ᱥᱟᱹᱜᱟᱹᱭ ᱛᱟᱞᱟᱝ ᱦᱮᱸᱫᱮ ᱜᱮᱭᱟ᱾ ᱥᱟᱶᱛᱮ ᱜᱚᱴᱟ ᱢᱤᱫ ᱧᱤᱫᱟᱹ ᱠᱤᱱ ᱞᱟᱸᱫᱟ ᱦᱚᱪᱚ ᱵᱚᱱᱟ᱾ ᱞᱟᱸᱫᱟ ᱦᱟᱹᱴᱤᱧ ᱨᱮᱠᱤᱱ ᱛᱟᱦᱮᱱ ᱠᱟᱱᱟ ᱢᱟᱹᱥᱤ ᱦᱮᱢᱵᱨᱚᱢ ᱥᱟᱶᱛᱮ ᱡᱳᱛᱤ ᱢᱩᱨᱢᱩ᱾ ᱟᱨᱦᱚᱸ ᱜᱚᱴᱟ ᱧᱤᱫᱟᱹ ᱥᱮᱨᱮᱧ ᱫᱚᱭ ᱟᱸᱡᱚᱢ ᱟᱵᱚᱱᱟ ᱥᱩᱯᱟᱨ ᱠᱷᱚᱱ ᱥᱩᱯᱟᱨ ᱵᱟᱢᱯᱟᱨ ᱦᱤᱴ ᱢᱟᱞᱫᱟ ᱵᱟᱭᱟᱨ ᱢᱟᱞᱫᱟ ᱥᱤᱝᱜᱟᱨ, ᱮᱞᱵᱟᱢ ᱥᱤᱝᱜᱟᱨ ᱨᱚᱧᱡᱤᱛ ᱢᱩᱨᱢᱩ, ᱮᱞᱵᱟᱢ ᱠᱩᱭᱤᱱ ᱥᱟᱵᱤᱛᱨᱤ ᱥᱚᱨᱮᱱ, ᱮᱞᱵᱟᱢ ᱥᱴᱟᱨ ᱡᱟᱛᱨᱟ ᱦᱤᱨᱳ ᱠᱟᱞᱤ ᱥᱚᱨᱮᱱ, ᱮᱞᱵᱟᱢ ᱦᱤᱨᱳᱭᱤᱱ ᱥᱚᱵᱱᱚᱢ ᱴᱩᱰᱩ᱾ ᱥᱟᱶᱛᱮ ᱛᱟᱦᱮᱱ ᱠᱟᱱᱟ ᱜᱩᱦᱩᱢ ᱫᱤᱯᱤᱞ ᱫᱤᱯᱤᱞ ᱛᱮ ᱰᱟᱸᱰᱟ ᱛᱤᱧᱟᱝ ᱦᱟᱹᱥᱩ ᱤᱫᱤᱧ ᱠᱟᱱ ᱱᱚᱣᱟ ᱮᱞᱵᱟᱢ ᱨᱮᱱ ᱥᱩᱯᱟᱨ ᱥᱴᱟᱨ ᱚᱥᱳᱠ ᱴᱩᱰᱩ᱾ ᱛᱚᱵᱮ ᱠᱷᱟᱱ ᱥᱟᱱᱟᱢ ᱦᱚᱲ ᱜᱮᱵᱚᱱ ᱵᱟᱰᱟᱭ ᱠᱟᱜ ᱢᱟ, ᱟᱭᱤᱞ ᱪᱚᱨᱟ ᱯᱷᱩᱴᱵᱚᱞ ᱢᱚᱭᱫᱟᱱ ᱨᱮ ᱡᱟᱛᱨᱟ ᱧᱮᱞ ᱞᱟᱹᱜᱤᱫ ᱴᱤᱠᱤᱴ ᱨᱮᱭᱟᱜ ᱜᱚᱱᱚᱝ ᱫᱚ ᱵᱟᱝ ᱞᱟᱜᱟᱜᱼᱟ, ᱮᱠᱟᱞ ᱠᱷᱟᱱ ᱮᱠᱟᱞ ᱯᱷᱨᱤ ᱛᱮᱜᱮ ᱜᱚᱴᱟ ᱢᱤᱫ ᱧᱤᱫᱟᱹ ᱡᱟᱛᱨᱟ ᱵᱚᱱ ᱧᱮᱞ ᱧᱟᱢᱟ᱾ ᱟᱭᱤᱞ ᱪᱚᱨᱟ ᱯᱷᱩᱴᱵᱚᱞ ᱢᱚᱭᱫᱟᱱ ᱨᱮ ᱡᱟᱛᱨᱟ ᱧᱮᱞ ᱞᱟᱹᱜᱤᱫ ᱴᱤᱠᱤᱴ ᱨᱮᱭᱟᱜ ᱜᱚᱱᱚᱝ ᱫᱚ ᱮᱠᱟᱞ ᱠᱷᱟᱱ ᱮᱠᱟᱞ ᱜᱮ ᱵᱟᱝ ᱞᱟᱜᱟᱜᱼᱟ, ᱮᱠᱟᱞ ᱯᱷᱨᱤ ᱛᱮᱜᱮ ᱡᱟᱛᱨᱟ ᱵᱚᱱ ᱧᱮᱞ ᱧᱟᱢᱟ᱾ ᱛᱚᱵᱮ ᱠᱷᱟᱱ ᱫᱮᱞᱟ ᱵᱚᱱ ᱥᱟᱱᱟᱢ ᱡᱟᱛᱨᱟ ᱧᱮᱧᱮᱞᱤᱭᱟᱹ ᱨᱩᱥᱤᱠᱟ ᱯᱮᱲᱟ ᱦᱚᱲ ᱠᱚ, ᱜᱚ ᱠᱟᱱ, ᱵᱟᱵᱟ ᱠᱟᱱ, ᱱᱟᱱᱟ ᱠᱟᱱ, ᱠᱩᱢᱟᱹᱝ ᱠᱟᱱ, ᱫᱟᱫᱟ ᱠᱟᱱ, ᱦᱤᱞᱤ ᱠᱟᱱ, ᱫᱟᱹᱭ ᱠᱟᱱ, ᱛᱮᱧᱟᱝ ᱠᱟᱱ, ᱥᱟᱶ ᱥᱟᱶᱛᱮ ᱪᱮᱨᱚ ᱵᱮᱨᱚ ᱪᱮᱬᱮ ᱞᱮᱠᱟ ᱴᱟᱢᱠᱟ ᱴᱩᱠᱩᱨᱟ ᱠᱟ ᱵᱟᱹᱫᱩᱲ ᱞᱮᱠᱟ ᱦᱩᱰᱤᱧ ᱦᱩᱰᱤᱧ ᱵᱤᱴᱤ ᱵᱟᱹᱵᱩ ᱛᱟᱠᱚ᱾ ᱫᱮ ᱫᱮᱞᱟ, ᱟᱹᱰᱤ ᱫᱤᱱ ᱵᱟᱫᱽ ᱨᱮ ᱨᱟᱹᱥᱠᱟᱹ ᱡᱟᱞᱟ ᱢᱤᱫ ᱫᱤᱱ ᱥᱟᱫ ᱨᱮ ᱥᱟᱱᱟᱢ ᱡᱟᱛᱨᱟ ᱧᱮᱧᱮᱞᱤᱭᱟᱹ ᱨᱩᱥᱤᱠᱟ ᱯᱮᱲᱟ ᱦᱚᱲ ᱠᱚ ᱟᱹᱰᱤ ᱠᱷᱟᱱ ᱟᱹᱰᱤ ᱨᱟᱹᱥᱠᱟᱹ ᱜᱮᱞᱮ ᱱᱮᱣᱛᱟ ᱵᱟᱹᱲᱛᱤᱭᱮᱫ ᱯᱮ᱾ ᱟᱞᱮ ᱟᱭᱤᱞ ᱪᱚᱨᱟ ᱭᱚᱝ ᱥᱴᱟᱨ ᱠᱞᱟᱵᱽ ᱨᱮᱱ ᱱᱮᱜᱮ ᱦᱟᱨᱟ ᱜᱚᱫᱚᱜ ᱠᱟᱫᱟᱜ ᱠᱟᱫᱟᱜ ᱠᱟᱰᱰᱟ ᱯᱟᱦᱞᱢᱟᱱ ᱞᱮᱠᱟᱱ ᱠᱮᱴᱮᱡ ᱠᱮᱴᱮᱡ ᱡᱩᱣᱟᱹᱱ ᱫᱤᱞᱜᱟᱹᱨᱤᱭᱟᱹ ᱠᱚᱲᱟ ᱠᱚᱣᱟᱜ ᱠᱩᱨᱩᱢᱩᱴᱩ ᱛᱮ ᱟᱨ ᱢᱟᱨᱮ ᱢᱩᱸᱰᱟᱹ ᱯᱩᱨᱩᱫᱷᱩᱞ ᱦᱟᱲᱟᱢ ᱠᱚᱣᱟᱜ ᱫᱤᱞ ᱫᱟᱲᱮ ᱛᱮ ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱡᱚᱢ ᱡᱚᱢᱟᱴ ᱯᱷᱩᱴᱵᱚᱞ ᱜᱟᱛᱮ ᱞᱟᱥᱟᱲᱦᱮᱫ ᱛᱮ᱾ ᱦᱚᱸ, ᱡᱟᱣ ᱥᱮᱨᱢᱟ ᱞᱮᱠᱟ᱾ ᱥᱚᱸᱜᱮ ᱤᱨᱤ ᱪᱤᱠᱤ ᱨᱚᱲ ᱞᱟᱸᱫᱟ ᱵᱟᱹᱜᱤ ᱢᱮᱱᱟ ᱢᱟᱨᱟᱝ ᱞᱤ᱾ ᱵᱟᱹᱭ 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 ᱛᱮ, ᱵᱟᱹᱭ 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 ᱛᱮ ᱵᱷᱤᱡᱟᱹᱣᱟᱹᱧ ᱠᱟᱱ᱾ ᱜᱟᱛᱮ ᱜᱩᱛᱤᱧ ᱵᱟᱝ, ᱢᱤᱞᱣᱟᱹ ᱜᱩᱛᱤᱧ ᱵᱟᱝ, ᱪᱤᱠᱟᱹᱧᱟ ᱠᱚᱰᱟ ᱡᱩᱣᱟᱹᱱ ᱢᱚᱱᱮ ᱛᱤᱧ᱾ ᱜᱟᱛᱮ ᱜᱩᱛᱤᱧ ᱵᱟᱝ, ᱢᱤᱞᱣᱟᱹ ᱜᱩᱛᱤᱧ ᱵᱟᱝ᱾ ᱨᱩᱥᱤᱠᱟ ᱯᱮᱲᱟ ᱦᱚᱲ ᱠᱚ ᱦᱟᱱᱮ ᱢᱟ ᱠᱩᱞᱦᱤ ᱠᱩᱞᱦᱤ ᱛᱮ ᱧᱮᱞ ᱛᱟᱵᱚᱱ ᱯᱮ᱾ ᱟᱛᱳ ᱚᱲᱟᱜ ᱨᱮᱭᱟᱜ ᱵᱷᱤᱛ ᱵᱷᱤᱛ ᱨᱮ ᱥᱟᱴᱟᱣ ᱮᱱᱟ ᱯᱳᱥᱴᱟᱨ᱾ ᱟᱛᱳ ᱚᱲᱟᱜ ᱨᱮᱭᱟᱜ ᱵᱷᱤᱛ ᱵᱷᱤᱛ ᱨᱮ ᱥᱟᱴᱟᱣ ᱮᱱᱟ ᱯᱳᱥᱴᱟᱨ᱾ ᱟᱨ ᱟᱞᱮ ᱟᱭᱤᱞ ᱪᱚᱨᱟ ᱯᱷᱩᱴᱵᱚᱞ ᱢᱚᱭᱫᱟᱱ ᱨᱮᱠᱚ ᱦᱤᱡᱩᱜ ᱠᱟᱱ ᱮᱠᱮᱱ ᱦᱤᱴ ᱦᱤᱴ ᱮᱞᱵᱟᱢ ᱥᱴᱟᱨ᱾ ᱦᱮᱸ, ᱥᱟᱹᱨᱤ ᱜᱮ ᱱᱟ, ᱥᱟᱹᱨᱤ ᱜᱮ ᱵᱟᱪᱷᱟ᱾ ᱱᱚᱜᱼᱚᱭ ᱢᱟᱱᱟ ᱧᱮᱞ ᱛᱟᱵᱚᱱ ᱯᱮ᱾ ᱧᱮᱧᱮᱞᱤᱭᱟᱹ ᱯᱮᱲᱟ ᱦᱚᱲ ᱠᱚᱣᱟᱜ ᱛᱤ ᱛᱤ ᱨᱮ ᱥᱮᱴᱮᱨᱮᱱᱟ ᱞᱮᱴᱟᱨ᱾ ᱧᱮᱧᱮᱞᱤᱭᱟᱹ ᱯᱮᱲᱟ ᱦᱚᱲ ᱠᱚᱣᱟᱜ ᱛᱤ ᱛᱤ ᱨᱮ ᱥᱮᱴᱮᱨᱮᱱᱟ ᱞᱮᱴᱟᱨ᱾ ᱟᱨ ᱟᱞᱮ ᱟᱭᱤᱞ ᱪᱚᱨᱟ ᱯᱷᱩᱴᱵᱚᱞ ᱢᱚᱭᱫᱟᱱ ᱨᱮᱠᱚ ᱦᱤᱡᱩᱜ ᱠᱟᱱ ᱥᱩᱯᱟᱨ ᱰᱩᱯᱟᱨ ᱦᱤᱴ ᱮᱞᱵᱟᱢ ᱥᱴᱟᱨ᱾ ᱦᱮᱸ, ᱚᱱᱟ ᱨᱟᱹᱥᱠᱟᱹ ᱛᱮᱜᱮ ᱛᱚ᱾ ᱢᱟᱥᱮ, ᱢᱟᱥᱮ, ᱢᱟᱥᱮ ᱢᱟ ᱦᱟᱹᱱᱠᱩ ᱧᱮᱞ ᱠᱚᱢ᱾ ᱨᱤᱭᱟᱹᱜ ᱠᱟᱱᱟ ᱠᱚ ᱦᱟᱲᱟᱢ ᱵᱩᱲᱦᱤ, ᱨᱤᱭᱟᱹᱜ ᱠᱟᱱᱟ ᱠᱚ ᱡᱩᱨᱤ ᱯᱟᱹᱨᱤ᱾ ᱨᱤᱭᱟᱹᱜ ᱠᱟᱱᱟ ᱠᱚ ᱠᱚᱲᱟ ᱠᱩᱲᱤ, ᱨᱤᱭᱟᱹᱜ ᱠᱟᱱᱟ ᱠᱚ ᱟᱯᱟ ᱵᱟᱨᱤ᱾ ᱟᱨ ᱩᱱᱠᱩ ᱚᱱᱟ ᱨᱤᱭᱟᱹᱣ ᱧᱮᱞ ᱛᱮᱜᱮ ᱛᱚ ᱢᱟᱞᱫᱟ ᱵᱟᱭᱟᱨ ᱥᱚᱨᱮᱱ ᱚᱯᱮᱨᱟ ᱨᱮᱱ ᱨᱟᱭᱴᱟᱨ ᱮᱱᱰ ᱰᱟᱭᱨᱮᱠᱴᱟᱨ ᱠᱚᱞᱚᱢ ᱵᱟᱭᱟᱨ ᱜᱟᱭᱟᱱ ᱵᱟᱰᱚᱦᱤ ᱢᱟᱱᱚᱛᱟᱱ ᱟᱨ ᱢᱩᱨᱢᱩ ᱜᱚᱢᱠᱮ ᱛᱟᱹᱠᱤᱱ ᱢᱟ ᱦᱟᱞᱟᱝ ᱵᱟᱦᱟ ᱜᱟᱞᱟᱝ ᱢᱟᱞᱟ ᱞᱮᱠᱟ ᱠᱤᱱ ᱜᱩᱛᱩ ᱜᱟᱞᱟᱝ ᱠᱮᱫᱟ᱾ ᱥᱟᱹᱨᱤ ᱜᱮ ᱱᱟ, ᱥᱟᱹᱨᱤ ᱜᱮ ᱵᱟᱪᱷᱟ, ᱦᱤᱱᱫᱤ ᱵᱟᱝᱞᱟ ᱯᱷᱤᱞᱢ ᱥᱤᱱᱮᱢᱟ ᱞᱮᱠᱟ ᱠᱤᱱ ᱥᱟᱹᱛ ᱥᱟᱯᱲᱟᱣ ᱠᱮᱫᱟ᱾ ᱱᱮᱥᱟᱜ ᱧᱮᱞ ᱡᱚᱝ ᱞᱮᱠᱟᱱ ᱥᱩᱯᱟᱨ ᱠᱷᱚᱱ ᱥᱩᱯᱟᱨ ᱦᱤᱴ ᱫᱩᱞᱟᱹᱲ ᱫᱩᱯᱞᱟᱹᱲ ᱟᱨ ᱪᱚ ᱪᱮᱨᱮᱡ ᱛᱮ ᱢᱟᱱᱟ ᱵᱟᱪᱷᱟ ᱨᱳᱢᱟᱱᱴᱤᱠ ᱜᱟᱭᱟᱱ ᱯᱩᱛᱷᱤ᱾ ᱦᱚᱲᱢᱚ ᱢᱟᱭᱟᱢ ᱫᱚ ᱟᱨᱟᱜ ᱜᱮ ᱨᱮᱦᱚᱸ ᱥᱟᱹᱜᱟᱹᱭ ᱛᱟᱞᱟᱝ ᱦᱮᱸᱫᱮ ᱜᱮᱭᱟ᱾ ᱦᱚᱲᱢᱚ ᱢᱟᱭᱟᱢ ᱫᱚ ᱟᱨᱟᱜ ᱜᱮ ᱨᱮᱦᱚᱸ ᱥᱟᱹᱜᱟᱹᱭ ᱛᱟᱞᱟᱝ ᱦᱮᱸᱫᱮ ᱜᱮᱭᱟ᱾ ᱮᱞᱵᱟᱢ ᱥᱴᱟᱨ ᱚᱥᱳᱠ ᱴᱩᱰᱩ, ᱮᱞᱵᱟᱢ ᱦᱤᱨᱳᱭᱤᱱ ᱥᱚᱵᱱᱚᱢ ᱴᱩᱰᱩ, ᱮᱞᱵᱟᱢ ᱠᱩᱭᱤᱱ ᱥᱟᱵᱤᱛᱨᱤ ᱥᱚᱨᱮᱱ, ᱥᱟᱶᱛᱮ ᱢᱟᱞᱫᱟ ᱵᱟᱭᱟᱨ ᱢᱟᱞᱫᱟ ᱥᱤᱝᱜᱟᱨ ᱭᱩᱴᱤᱭᱩᱵ ᱥᱤᱝᱜᱟᱨ ᱨᱚᱧᱡᱤᱛ ᱢᱩᱨᱢᱩ ᱱᱟᱭᱤᱴ ᱯᱟᱦᱴᱟ ᱥᱮᱡ ᱠᱷᱚᱱᱟᱜ ᱟᱹᱰᱤ ᱠᱷᱟᱱ ᱟᱹᱰᱤ ᱢᱟᱨᱟᱝ ᱨᱚᱢᱡᱚᱢ ᱥᱟᱱᱛᱷᱟᱞᱤ ᱜᱟᱭᱟᱱ ᱡᱟᱛᱨᱟ ᱞᱮ ᱥᱟᱵ ᱥᱟᱯᱲᱟᱣ ᱟᱠᱟᱫᱟ᱾ ᱴᱷᱟᱶ ᱫᱚ ᱦᱩᱭᱩᱜ ᱠᱟᱱᱟ ᱟᱭᱤᱞ ᱪᱚᱨᱟ ᱯᱷᱩᱴᱵᱚᱞ ᱢᱚᱭᱫᱟᱱ ᱨᱮ᱾ ᱦᱮᱸ, ᱴᱷᱟᱶ ᱫᱚ ᱦᱩᱭᱩᱜ ᱠᱟᱱᱟ ᱟᱭᱤᱞ ᱪᱚᱨᱟ ᱯᱷᱩᱴᱵᱚᱞ ᱢᱚᱭᱫᱟᱱ ᱨᱮ᱾ ᱫᱤᱥᱟᱹ ᱠᱟᱢᱟᱵᱚᱱ, ᱛᱷᱟᱱᱟ ᱫᱚ ᱵᱟᱢᱩᱱ ᱜᱚᱞᱟ, ᱡᱮᱞᱟ ᱫᱚ ᱢᱟᱞᱫᱟ, ᱟᱭᱤᱞ ᱪᱚᱨᱟ ᱯᱷᱩᱴᱵᱚᱞ ᱢᱚᱭᱫᱟᱱ ᱨᱮ᱾ ᱦᱮᱸ, ᱛᱷᱟᱱᱟ ᱫᱚ ᱵᱟᱢᱩᱱ ᱜᱚᱞᱟ, ᱡᱮᱞᱟ ᱫᱚ ᱢᱟᱞᱫᱟ, ᱟᱭᱤᱞ ᱪᱚᱨᱟ ᱯᱷᱩᱴᱵᱚᱞ ᱢᱚᱭᱫᱟᱱ ᱨᱮ᱾ ᱫᱤᱱ ᱢᱟᱹᱦᱤᱛ ᱫᱚ ᱦᱩᱭᱩᱜ ᱠᱟᱱᱟ ᱜᱟᱯᱟ ᱢᱮᱭᱟᱝ ᱫᱟᱨᱟᱭ ᱠᱟᱱ ᱱᱮᱱᱰᱟ ᱜᱚᱴᱟ ᱢᱟᱦᱟ, ᱤᱝᱨᱟᱡᱤ 20 ᱚᱠᱴᱳᱵᱚᱨ 2024 ᱵᱟᱝᱞᱟ ᱛᱮᱥᱨᱟ ᱠᱟᱨᱛᱤᱠ ᱨᱳᱡᱽ ᱨᱚᱵᱤᱵᱟᱨ ᱦᱤᱞᱳᱜ᱾ ᱦᱮᱸ, ᱤᱝᱨᱟᱡᱤ 20 ᱚᱠᱴᱳᱵᱚᱨ 2024 ᱵᱟᱝᱞᱟ ᱛᱮᱥᱨᱟ ᱠᱟᱨᱛᱤᱠ ᱨᱳᱡᱽ ᱨᱚᱵᱤᱵᱟᱨ ᱦᱤᱞᱳᱜ ᱚᱠᱛᱚ ᱧᱤᱫᱟᱹ ᱴᱷᱤᱠ 10:30 ᱴᱟ ᱠᱷᱚᱱ᱾ ᱠᱩᱲᱤ ᱠᱚ, ᱱᱚᱛᱮ ᱵᱟᱪᱷᱟ ᱟᱸᱡᱚᱢ ᱛᱟᱵᱚᱱ ᱯᱮ, ᱛᱮᱦᱮᱧ ᱠᱷᱚᱱ ᱢᱟ ᱥᱟᱱᱟᱢ ᱠᱚᱲᱟ ᱨᱮᱱ ᱵᱟᱹᱦᱩ ᱠᱩᱲᱤ ᱢᱚᱪᱟ ᱨᱮ ᱢᱤᱫᱴᱮᱱ ᱠᱟᱛᱷᱟ ᱜᱮ ᱢᱮᱱᱚᱜᱼᱟ᱾ ᱥᱟᱱᱟᱢ ᱠᱚᱲᱟ ᱨᱮᱱ ᱵᱟᱹᱦᱩ ᱠᱩᱲᱤ ᱢᱚᱪᱟ ᱨᱮ ᱢᱤᱫᱴᱮᱱ ᱠᱟᱛᱷᱟ ᱜᱮ ᱢᱮᱱᱚᱜᱼᱟ, ᱤᱫᱤᱧ ᱪᱟᱦᱮ ᱵᱟᱢ ᱤᱫᱤᱧ, ᱡᱩᱫᱤ ᱟᱭᱤᱞ ᱪᱚᱨᱟ ᱛᱮ ᱯᱷᱤᱨᱤ ᱡᱟᱛᱨᱟ ᱧᱮᱞ ᱫᱚ ᱮᱠᱞᱟ ᱜᱤᱧ ᱥᱮᱱᱚᱜᱼᱟ᱾ ᱢᱟᱥᱮ, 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 ᱟᱸᱡᱚᱢ ᱠᱮᱫᱟ ᱯᱮ ᱛᱚ ᱵᱚᱭᱦᱟ ᱠᱚ? ᱚᱱᱟ ᱛᱮᱜᱮ ᱛᱚ ᱤᱧ ᱦᱚᱸ ᱢᱮᱢᱮᱱ ᱥᱟᱱᱟᱧ ᱠᱟᱱᱟ, ᱛᱤᱦᱤᱧ ᱠᱷᱚᱱ ᱫᱚ ᱥᱟᱱᱟᱢ ᱠᱩᱲᱤ ᱨᱮᱱ ᱡᱟᱶᱟᱭᱟᱜ ᱢᱚᱪᱟ ᱨᱮ ᱢᱤᱫᱴᱟᱝ ᱠᱟᱛᱷᱟ ᱜᱮ ᱨᱚᱲᱚᱜᱼᱟ, ᱥᱟᱱᱟᱢ ᱠᱩᱲᱤ ᱨᱮᱱ ᱡᱟᱶᱟᱭᱟᱜ ᱢᱚᱪᱟ ᱨᱮ ᱢᱤᱫᱴᱟᱝ ᱠᱟᱛᱷᱟ ᱜᱮ ᱨᱚᱲᱚᱜᱼᱟ, ᱟᱭᱤᱞ ᱪᱚᱨᱟ ᱛᱮ ᱯᱷᱤᱨᱤ ᱡᱟᱛᱨᱟ ᱧᱮᱞ ᱤᱧ ᱥᱟᱶ ᱪᱟᱞᱟᱜ ᱠᱷᱟᱱ ᱫᱚ ᱢᱚᱡᱽ ᱜᱮᱭᱟ, ᱟᱨ ᱵᱟᱝᱠᱷᱟᱱ ᱮᱴᱟᱜ ᱠᱩᱲᱤ ᱠᱚ ᱜᱚᱲᱚᱜᱼᱟ᱾ ᱵᱟᱝᱟ, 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 ᱚᱱᱠᱟ ᱫᱚ ᱟᱞᱚᱢ ᱠᱟᱹᱢᱤᱭᱟ᱾ ᱱᱚᱛᱮ ᱢᱟ ᱠᱚᱭᱚᱜ ᱢᱮ ᱞᱩᱛᱩᱨ ᱥᱟᱵ ᱠᱟᱛᱮ᱾ ᱤᱠᱟᱹᱧ ᱠᱷᱚᱡᱚᱜ ᱠᱟᱱᱟ, ᱱᱚᱝᱠᱟᱱ ᱠᱟᱛᱷᱟ ᱤᱧᱟᱹᱜ ᱢᱚᱪᱟ ᱠᱷᱚᱱ ᱛᱤᱥ ᱦᱚᱸ ᱵᱟᱝ ᱢᱮᱱᱚᱜᱼᱟ᱾ ᱤᱠᱟᱹᱧ ᱠᱷᱚᱡᱚᱜ ᱠᱟᱱᱟ, ᱱᱚᱝᱠᱟᱱ ᱠᱟᱛᱷᱟ ᱤᱧᱟᱹᱜ ᱢᱚᱪᱟ ᱠᱷᱚᱱ ᱛᱤᱥ ᱦᱚᱸ ᱵᱟᱝ ᱢᱮᱱᱚᱜᱼᱟ᱾ ᱪᱟᱞᱟᱜ ᱠᱷᱟᱱ ᱞᱟᱝ ᱡᱩᱨᱤ ᱯᱟᱹᱨᱤ, ᱟᱨ ᱵᱟᱝᱠᱷᱟᱱ ᱮᱠᱞᱟ ᱫᱚ ᱵᱟᱹᱧ ᱥᱮᱱᱚᱜᱼᱟ᱾ ᱢᱟᱥᱮ, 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 ᱦᱮᱡ ᱮᱱᱟᱢ ᱛᱚ ᱞᱟᱭᱤᱱ ᱛᱮ᱾ ᱚᱱᱟ ᱛᱮᱜᱤᱧ ᱢᱮᱛᱟᱢ ᱠᱟᱱᱟ, ᱛᱤᱦᱤᱧ ᱠᱷᱚᱱ ᱫᱚ ᱟᱥᱚᱜ ᱟᱹᱧ ᱟᱞᱟᱝ ᱛᱟᱞᱟᱨᱮ ᱱᱚᱝᱠᱟᱱ ᱠᱟᱛᱷᱟ ᱟᱞᱚ ᱡᱮᱢᱚᱱ ᱨᱚᱲᱚᱜᱼᱟ᱾ ᱟᱥᱚᱜ ᱟᱹᱧ ᱟᱞᱟᱝ ᱛᱟᱞᱟᱨᱮ ᱱᱚᱝᱠᱟᱱ ᱠᱟᱛᱷᱟ ᱟᱞᱚ ᱡᱮᱢᱚᱱ ᱨᱚᱲᱚᱜᱼᱟ᱾ ᱪᱟᱸᱫᱚ ᱥᱟᱹᱠᱷᱤ ᱡᱩᱨᱤ ᱯᱟᱹᱨᱤ ᱠᱟᱱᱟ ᱞᱟᱝ, ᱟᱞᱟᱝ ᱟᱞᱟᱝ ᱜᱮᱞᱟᱝ ᱜᱚᱲᱚᱜᱼᱟ᱾ ᱛᱚᱵᱮ ᱠᱷᱟᱱ ᱫᱮᱞᱟ ᱟᱨ ᱫᱮᱞᱟ ᱵᱚᱱ ᱥᱟᱱᱟᱢ ᱡᱟᱛᱨᱟ ᱧᱮᱞᱤᱭᱟᱹ ᱨᱩᱥᱤᱠᱟ ᱯᱮᱲᱟ ᱦᱚᱲ ᱠᱚ ᱟᱭᱤᱞ ᱪᱚᱨᱟ ᱯᱷᱩᱴᱵᱚᱞ ᱢᱚᱭᱫᱟᱱ ᱛᱮ᱾ ᱦᱮᱸ, ᱫᱮᱞᱟ ᱥᱟᱱᱟᱢ ᱦᱚᱲ ᱜᱮ ᱥᱟᱢᱴᱟᱣ ᱠᱟᱛᱮ ᱵᱚᱱ ᱪᱟᱞᱟᱜᱼᱟ ᱟᱭᱤᱞ ᱪᱚᱨᱟ ᱯᱷᱩᱴᱵᱚᱞ ᱢᱚᱭᱫᱟᱱ ᱛᱮ᱾ ᱚᱱᱟ ᱦᱚᱸ ᱜᱟᱯᱟ ᱢᱮᱭᱟᱝ ᱫᱟᱨᱟᱭ ᱠᱟᱱ ᱱᱮᱰᱟ ᱜᱚᱴᱟ ᱢᱟᱦᱟ, ᱤᱝᱨᱮᱡᱤ 20 ᱚᱠᱴᱳᱵᱚᱨ 2024 ᱵᱟᱝᱞᱟ 3 ᱠᱟᱨᱛᱤᱠ, ᱨᱳᱡᱽ ᱨᱚᱵᱤᱵᱟᱨ ᱦᱤᱞᱳᱜ᱾ ᱦᱮᱸ, ᱤᱝᱨᱮᱡᱤ 20 ᱚᱠᱴᱳᱵᱚᱨ 2024 ᱵᱟᱝᱞᱟ 3 ᱠᱟᱨᱛᱤᱠ, ᱨᱳᱡᱽ ᱨᱚᱵᱤᱵᱟᱨ ᱦᱤᱞᱳᱜ᱾ ᱦᱚᱪᱚ ᱵᱚᱱᱟ, ᱟᱹᱰᱤ ᱠᱷᱟᱱ ᱟᱹᱰᱤ ᱟᱸᱴ ᱠᱤᱱ ᱞᱟᱸᱫᱟ ᱦᱚᱪᱚ ᱵᱚᱱᱟ᱾ ᱩᱱᱠᱤᱱ ᱧᱮᱞ ᱛᱮ ᱞᱟᱡ ᱦᱚᱵᱚᱨ ᱦᱚᱵᱚᱨ ᱛᱮᱢ ᱞᱟᱸᱫᱟᱭᱮᱱᱟ ᱵᱟᱪᱷᱟ, ᱦᱚᱵᱚᱨ ᱜᱤᱫᱽᱨᱟᱹ ᱜᱤᱰᱤ ᱜᱤᱰᱤ ᱛᱮᱢ ᱞᱟᱸᱫᱟᱭᱟ᱾ ᱞᱟᱸᱫᱟ ᱦᱟᱹᱴᱤᱧ ᱠᱤᱱ ᱛᱟᱦᱮᱱ ᱠᱟᱱᱟ ᱠᱚᱢᱮᱰᱤ ᱠᱤᱝ ᱠᱚᱢᱮᱰᱤ ᱥᱴᱟᱨ ᱢᱟᱥᱤ ᱦᱮᱢᱵᱨᱚᱢ ᱥᱟᱶᱛᱮ ᱴᱷᱟᱢᱟᱠ ᱴᱩᱢᱩᱠ ᱪᱷᱟᱢᱟᱠ ᱪᱷᱩᱢᱩᱠ ᱠᱚᱢᱮᱰᱤ ᱦᱤᱨᱳᱭᱤᱱ ᱡᱳᱛᱤ ᱢᱩᱨᱢᱩ᱾ ᱟᱨᱦᱚᱸ ᱜᱚᱴᱟ ᱢᱤᱫ ᱧᱤᱫᱟᱹ ᱥᱮᱨᱮᱧ ᱫᱚᱭ ᱟᱸᱡᱚᱢ ᱟᱵᱚᱱᱟ ᱢᱟᱞᱫᱟ ᱵᱟᱭᱟᱨ ᱢᱟᱞᱫᱟ ᱥᱤᱝᱜᱟᱨ ᱭᱩᱴᱤᱭᱩᱵ ᱥᱤᱝᱜᱟᱨ ᱨᱚᱧᱡᱤᱛ ᱢᱩᱨᱢᱩ᱾ ᱥᱟᱶᱛᱮ ᱛᱟᱦᱮᱱ ᱠᱟᱱᱟ ᱮᱞᱵᱟᱢ ᱥᱴᱟᱨ ᱮᱞᱵᱟᱢ ᱥᱤᱝᱜᱟᱨ ᱥᱩᱱᱤᱨᱟᱢ ᱢᱩᱨᱢᱩ᱾ ᱮᱞᱵᱟᱢ ᱠᱩᱭᱤᱱ ᱥᱟᱵᱤᱛᱨᱤ ᱥᱚᱨᱮᱱ, ᱮᱞᱵᱟᱢ ᱥᱴᱟᱨ ᱡᱟᱛᱨᱟ ᱦᱤᱨᱳ ᱠᱟᱞᱤ ᱥᱚᱨᱮᱱ᱾ ᱟᱨᱦᱚᱸ ᱠᱤᱱ ᱛᱟᱦᱮᱱ ᱠᱟᱱᱟ ᱜᱩᱦᱩᱢ ᱫᱤᱯᱤᱞ ᱫᱤᱯᱤᱞ ᱛᱮ ᱰᱟᱸᱰᱟ ᱛᱤᱧᱟᱝ ᱦᱟᱹᱥᱩ ᱤᱫᱤᱧ ᱠᱟᱱ ᱜᱩᱦᱩᱢ ᱫᱤᱯᱤᱞ ᱮᱞᱵᱟᱢ ᱥᱴᱟᱨ ᱜᱩᱦᱩᱢ ᱫᱤᱯᱤᱞ ᱮᱞᱵᱟᱢ ᱦᱤᱨᱳ ᱚᱥᱳᱠ ᱴᱩᱰᱩ, ᱥᱟᱶᱛᱮ ᱮᱞᱵᱟᱢ ᱦᱤᱨᱳᱭᱤᱱ ᱥᱟᱵᱱᱟᱢ ᱴᱩᱰᱩ᱾ ᱛᱚᱵᱮ ᱠᱷᱟᱱ ᱥᱟᱱᱟᱢ ᱡᱟᱛᱨᱟ ᱧᱮᱧᱮᱞᱤᱭᱟᱹ ᱨᱩᱥᱤᱠᱟ ᱯᱮᱲᱟ ᱦᱚᱲ ᱜᱮᱵᱚᱱ ᱵᱟᱰᱟᱭ ᱠᱟᱜ ᱢᱟ, ᱟᱞᱮ ᱟᱭᱤᱞ ᱪᱚᱨᱟ ᱯᱷᱩᱴᱵᱚᱞ ᱢᱚᱭᱫᱟᱱ ᱨᱮ ᱜᱚᱴᱟ ᱢᱤᱫ ᱧᱤᱫᱟᱹ ᱢᱟᱞᱫᱟ ᱵᱟᱭᱟᱨ ᱵᱚᱱ ᱥᱟᱱᱟᱢ ᱡᱟᱛᱨᱟ ᱧᱮᱧᱮᱞᱤᱭᱟᱹ ᱨᱩᱥᱤᱠᱟ ᱯᱮᱲᱟ ᱦᱚᱲ ᱜᱮᱵᱚᱱ ᱫᱤᱥᱟᱹ ᱫᱚᱦᱚ ᱠᱟᱜ ᱢᱟ᱾ ᱟᱞᱮ ᱟᱭᱤᱞ ᱪᱚᱨᱟ ᱯᱷᱩᱴᱵᱚᱞ ᱢᱚᱭᱫᱟᱱ ᱨᱮ ᱜᱚᱴᱟ ᱢᱤᱫ ᱧᱤᱫᱟᱹ ᱢᱟᱞᱫᱟ ᱵᱟᱭᱟᱨ ᱥᱚᱨᱮᱱ ᱚᱯᱮᱨᱟᱣᱟᱜ ᱡᱟᱛᱨᱟ ᱧᱮᱞ ᱦᱤᱡᱩᱜ ᱞᱟᱹᱜᱤᱫ ᱦᱚᱨ ᱰᱟᱦᱟᱨ ᱫᱚ ᱦᱩᱭᱩᱜ ᱠᱟᱱᱟ ᱯᱟᱠᱩᱣᱟᱦᱟᱴ ᱱᱟᱞᱟ ᱜᱚᱞᱟ ᱛᱟᱞᱟ ᱨᱮ ᱢᱮᱱᱟᱜᱼᱟ ᱢᱳᱫᱤ ᱯᱩᱠᱩᱨ ᱵᱟᱥ ᱥᱴᱮᱱᱰ ᱟᱨ ᱢᱳᱫᱤ ᱯᱩᱠᱩᱨ ᱵᱟᱥ ᱥᱴᱮᱱᱰ ᱠᱷᱚᱱ ᱯᱩᱨᱩᱵ ᱱᱟᱠᱷᱟ 4 ᱠᱤᱞᱳᱢᱤᱴᱟᱨ᱾ ᱦᱮᱸ, ᱯᱟᱠᱩᱣᱟᱦᱟᱴ ᱱᱟᱞᱟ ᱜᱚᱞᱟ ᱛᱟᱞᱟ ᱨᱮ ᱢᱮᱱᱟᱜᱼᱟ ᱢᱳᱫᱤ ᱯᱩᱠᱩᱨ ᱵᱟᱥ ᱥᱴᱮᱱᱰ ᱟᱨ ᱢᱳᱫᱤ ᱯᱩᱠᱩᱨ ᱵᱟᱥ ᱥᱴᱮᱱᱰ ᱠᱷᱚᱱ ᱯᱩᱨᱩᱵ ᱱᱟᱠᱷᱟ 4 ᱠᱤᱞᱳᱢᱤᱴᱟᱨ ᱮᱠᱟᱞᱛᱮ ᱥᱚᱡᱷᱮ ᱟᱞᱮ ᱟᱭᱤᱞ ᱪᱚᱨᱟ ᱡᱟᱛᱨᱟ ᱜᱮ ᱧᱮᱧᱮᱞ ᱴᱟᱺᱰᱤ᱾ ᱛᱚᱵᱮ ᱠᱷᱟᱱ ᱥᱟᱱᱟᱢ ᱡᱟᱛᱨᱟ ᱧᱮᱧᱮᱞᱤᱭᱟᱹ ᱨᱩᱥᱤᱠᱟ ᱯᱮᱲᱟ ᱦᱚᱲ ᱜᱮᱵᱚᱱ ᱵᱟᱰᱟᱭ ᱫᱚᱦᱚ ᱠᱟᱜ ᱢᱟ᱾ ᱟᱞᱮ ᱟᱭᱤᱞ ᱪᱚᱨᱟ ᱡᱟᱛᱨᱟ ᱢᱚᱭᱫᱟᱱ ᱨᱮ ᱦᱟᱹᱛᱤ ᱥᱟᱫᱚᱢ ᱛᱚᱞ ᱫᱚᱦᱚ ᱠᱚ ᱞᱟᱹᱜᱤᱫ ᱥᱮ ᱠᱷᱩᱱᱴᱟᱹᱣ ᱫᱚᱦᱚ ᱠᱚ ᱞᱟᱹᱜᱤᱫ ᱫᱚ ᱱᱟᱯᱟᱭ ᱜᱚᱲᱟ ᱚᱲᱟᱜ ᱨᱮᱭᱟᱜ ᱵᱮᱵᱚᱥᱛᱷᱟ ᱞᱮ ᱫᱚᱦᱚ ᱟᱠᱟᱫᱟ᱾ ᱥᱟᱶ ᱥᱟᱶᱛᱮ ᱦᱟᱺᱰᱤ ᱯᱟᱹᱣᱨᱟᱹ ᱧᱩ ᱵᱩᱞ ᱠᱟᱛᱮ ᱥᱮ ᱯᱤᱞᱪᱩ ᱨᱟᱥᱟ ᱦᱚᱴᱚᱜ ᱫᱷᱟᱹᱵᱤᱡ ᱥᱚᱞᱚᱝ ᱠᱟᱛᱮ ᱟᱞᱮ ᱟᱭᱤᱞ ᱪᱚᱨᱟ ᱡᱟᱛᱨᱟ ᱜᱟᱭᱟᱱ ᱢᱚᱭᱫᱟᱱ ᱨᱮ ᱢᱚᱬᱮ ᱢᱚᱠᱟ ᱠᱚᱲᱟᱢ ᱠᱷᱩᱞᱟᱹᱣ ᱠᱟᱛᱮ ᱯᱟᱦᱟᱞ ᱢᱟᱱᱚ ᱟᱨ ᱠᱟᱹᱴᱩᱵ ᱩᱫᱩᱜ ᱠᱟᱛᱮ ᱢᱚᱥᱛᱟᱱᱚᱜ ᱥᱟᱶ ᱥᱟᱶᱛᱮ ᱵᱩᱞ ᱥᱚᱲᱜᱟ ᱠᱟᱛᱮ ᱵᱮᱞᱟ ᱨᱟᱠᱟᱵ ᱫᱷᱟᱹᱵᱤᱡ ᱦᱟᱸᱰᱮ ᱱᱟᱰᱮ ᱮᱦᱮᱨ ᱪᱤᱠᱤ ᱜᱩᱲᱫᱟᱹᱣ ᱵᱟᱲᱟᱭ ᱫᱚ ᱮᱠᱟᱞ ᱠᱷᱟᱱ ᱮᱠᱟᱞ ᱢᱟᱱᱟ ᱵᱟᱨᱚᱱ ᱜᱮᱭᱟ᱾ ᱛᱚᱵᱮ ᱠᱷᱟᱱ ᱫᱮᱞᱟ ᱵᱚᱱ ᱥᱟᱱᱟᱢ ᱡᱟᱛᱨᱟ ᱧᱮᱧᱮᱞᱤᱭᱟᱹ ᱨᱩᱥᱤᱠᱟ ᱯᱮᱲᱟ ᱦᱚᱲ ᱠᱚ, ᱢᱟ ᱥᱟᱹᱛ ᱠᱚᱜ ᱛᱟᱵᱚᱱ ᱯᱮ, ᱢᱟ ᱥᱟᱯᱲᱟᱣ ᱠᱚᱜ ᱛᱟᱵᱚᱱ ᱯᱮ, ᱪᱮᱫᱟᱜ ᱥᱮ ᱟᱞᱮ ᱟᱭᱤᱞ ᱪᱚᱨᱟ ᱭᱚᱝ ᱥᱴᱟᱨ ᱠᱞᱟᱵᱽ ᱯᱟᱦᱴᱟ ᱥᱮᱡ ᱠᱷᱚᱱᱟᱜ ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱡᱚᱢ ᱡᱚᱢᱟᱴ ᱯᱷᱩᱴᱵᱚᱞ ᱜᱟᱛᱮ ᱞᱟᱥᱟᱲᱦᱮᱫ ᱛᱮ ᱟᱞᱮ ᱟᱭᱤᱞ ᱪᱚᱨᱟ ᱯᱷᱩᱴᱵᱚᱞ ᱢᱚᱭᱫᱟᱱ ᱨᱮ ᱜᱚᱴᱟ ᱢᱤᱫ ᱧᱤᱫᱟᱹ ᱢᱟᱞᱫᱟ ᱵᱟᱭᱟᱨ ᱥᱚᱨᱮᱱ ᱚᱯᱮᱨᱟ ᱯᱷᱨᱤ ᱛᱮ ᱡᱟᱛᱨᱟ ᱧᱮᱞ ᱞᱟᱹᱜᱤᱫ ᱟᱹᱰᱤ ᱠᱷᱟᱱ ᱟᱹᱰᱤ ᱨᱟᱹᱥᱠᱟᱹ ᱜᱮᱞᱮ ᱱᱮᱣᱛᱟ ᱦᱚᱴᱚ ᱠᱟᱯᱮ ᱠᱟᱱ᱾ ᱚᱱᱟ ᱦᱚᱸ ᱜᱟᱯᱟ ᱢᱮᱭᱟᱝ ᱫᱟᱨᱟᱭ ᱠᱟᱱ ᱱᱮᱰᱟ ᱜᱚᱴᱟ ᱢᱟᱦᱟ, ᱤᱝᱨᱟᱡᱤ 20 ᱚᱠᱴᱳᱵᱚᱨ 2024, ᱵᱟᱝᱞᱟ 3ᱨᱟ ᱠᱟᱨᱛᱤᱠ, ᱨᱳᱡᱽ ᱨᱚᱵᱤᱵᱟᱨ ᱦᱤᱞᱳᱜ ᱫᱚ᱾ ᱧᱩᱦᱩᱢ ᱛᱚᱨᱟ ᱞᱟᱡ ᱵᱤ ᱠᱤᱫᱩ ᱫᱟᱠᱟ ᱡᱚᱢ ᱠᱟᱛᱮ ᱟᱨ ᱮᱴᱷᱮ ᱠᱚᱴᱷᱮ ᱨᱚᱸᱰᱮ ᱵᱚᱱᱮ ᱩᱴᱤ ᱩᱴᱤ ᱥᱟᱡᱟᱣ ᱥᱟᱯᱲᱟᱣ ᱠᱟᱛᱮ, ᱵᱮᱸᱜᱟᱲ ᱵᱤᱞᱟᱹᱛᱤ ᱫᱟᱨ ᱨᱮ ᱵᱮᱸᱜᱟᱲ ᱵᱤᱞᱟᱹᱛᱤ ᱟᱠᱟ ᱠᱚ ᱞᱮᱠᱟ ᱴᱷᱟᱢᱯᱟ ᱴᱷᱩᱢᱯᱩ ᱜᱤᱫᱟᱹᱨ ᱯᱤᱫᱟᱹᱨ ᱠᱚ ᱥᱟᱱᱟᱢ ᱴᱚᱝᱜᱚᱨ ᱠᱟᱛᱮ ᱟᱨ ᱜᱚᱲᱚᱢ ᱦᱟᱲᱟᱢ ᱵᱩᱲᱦᱤ ᱠᱚ ᱥᱩᱛᱩᱜ ᱟᱹᱭᱩᱨ ᱠᱟᱛᱮ, ᱴᱷᱤᱠ ᱚᱱᱠᱟ ᱜᱮ ᱰᱟᱸᱰᱟ ᱨᱮ ᱰᱟᱸᱰᱟ ᱯᱮᱨᱮᱡ ᱴᱟᱠᱟ ᱯᱚᱭᱥᱟ ᱴᱷᱮᱢᱟ ᱠᱟᱛᱮ ᱟᱨ ᱦᱚᱨ ᱰᱟᱦᱟᱨ ᱠᱚ ᱧᱮᱞ ᱪᱤᱭᱟᱹ ᱴᱷᱤᱠ ᱠᱟᱛᱮ, ᱢᱤᱫ ᱛᱮ ᱢᱤᱫ ᱥᱟᱶᱛᱮ ᱨᱟᱹᱥᱠᱟᱹ ᱜᱮ ᱞᱟᱸᱫᱟᱣ ᱟᱛᱮ, ᱤᱴᱜᱟᱹ ᱦᱚᱰᱚᱨ ᱜᱟᱹᱰᱤ ᱛᱮ ᱠᱤ ᱠᱚᱭ ᱥᱟᱭᱠᱮᱞ ᱛᱮ, ᱟᱨ ᱦᱚᱸ ᱱᱟ ᱵᱟᱪᱷᱟ ᱦᱚᱵᱚᱨ ᱜᱤᱫᱽᱨᱟᱹ ᱦᱚᱵᱚᱨ ᱠᱟᱛᱮ ᱛᱟᱲᱟᱢ ᱜᱤᱫᱽᱨᱟᱹ ᱫᱚ ᱱᱟ ᱵᱟᱪᱷᱟ ᱜᱷᱚᱲᱟ ᱠᱟᱛᱮ ᱠᱟᱵᱟ ᱠᱟᱵᱟ ᱛᱟᱲᱟᱢ ᱛᱮ᱾ ᱦᱮᱸ, ᱫᱮ ᱫᱮᱞᱟ ᱥᱟᱱᱟᱢ ᱦᱚᱲ ᱜᱮ ᱥᱟᱱᱟᱢ ᱠᱚᱛᱮ ᱜᱮ ᱫᱚᱢᱮᱞ ᱫᱚᱢᱮᱞ ᱥᱚᱦᱚᱨ ᱥᱮᱴᱮᱨ ᱠᱟᱛᱮ ᱟᱨᱦᱚᱸ ᱫᱩᱨᱩᱢ ᱫᱩᱨᱩᱢ ᱡᱟᱨᱣᱟ ᱠᱟᱛᱮ ᱟᱞᱮ ᱟᱭᱤᱞ ᱪᱚᱨᱟ ᱡᱟᱛᱨᱟ ᱜᱮ ᱧᱮᱧᱮᱞ ᱴᱟᱺᱰᱤ ᱫᱚᱵᱚᱱ ᱥᱟᱹᱠᱷᱤ ᱥᱚᱵᱷᱟᱭᱟ ᱵᱟᱲᱮ, ᱥᱟᱹᱠᱷᱤ ᱥᱚᱵᱷᱟᱭᱟ ᱵᱟᱲᱮ, ᱥᱟᱹᱠᱷᱤ ᱥᱚᱵᱷᱟᱭᱟ ᱵᱟᱲᱮ, ᱥᱟᱹᱠᱷᱤ ᱥᱚᱵᱷᱟᱭᱟ ᱵᱟᱲᱮ᱾